ᱜᱟᱛᱮ ᱠᱚ, ᱡᱟᱦᱟᱸ ᱡᱷᱟᱲᱠᱷᱚᱸᱰ ᱯᱚᱱᱚᱛ ᱨᱮᱱᱟᱜ ᱯᱟᱹᱠᱩᱲ ᱡᱤᱞᱟ ᱨᱮᱱᱟᱜ ᱡᱟᱦᱟᱸ KKM college hostel ᱨᱮ ᱡᱟᱦᱟᱸ ᱜᱤᱫᱽᱨᱟᱹ, ᱟᱵᱚᱨᱮᱱ ᱟᱹᱫᱤᱵᱟᱹᱥᱤ ᱠᱚᱲᱟ ᱜᱤᱫᱽᱨᱟᱹ ᱡᱟᱦᱟᱸ ᱠᱚ ᱫᱟᱞ ᱞᱮᱫ ᱠᱚᱣᱟ, ᱡᱟᱦᱟᱸᱭ ᱯᱩᱞᱤᱥ ᱱᱩᱠᱩ ᱠᱚᱲᱟ ᱜᱤᱫᱽᱨᱟᱹ ᱠᱚ ᱫᱟᱞ ᱞᱮᱫ ᱠᱚᱣᱟ ᱦᱳᱥᱴᱮᱞ ᱨᱮ ᱵᱚᱞᱚ ᱠᱟᱛᱮ, ᱩᱱᱤ ᱛᱷᱟᱱᱮᱫᱟᱨ ᱟᱨ SI ᱠᱚ ᱱᱤᱞᱚᱢᱵᱤᱛ ᱠᱟᱜ ᱠᱤᱱᱟ ᱥᱮ ᱠᱚ ᱥᱟᱥᱯᱮᱱᱰ ᱠᱮᱫ ᱠᱤᱱᱟ᱾ ᱛᱚ ᱩᱱᱠᱤᱱᱟᱜ ᱧᱩᱛᱩᱢ ᱫᱚ ᱠᱟᱱᱟ ᱦᱟᱸᱜ, ᱛᱷᱟᱱᱮᱫᱟᱨᱟᱜ ᱧᱩᱛᱩᱢ ᱫᱚ ᱠᱟᱱᱟ ᱚᱱᱩᱯ ᱨᱳᱥᱚᱱ ᱵᱷᱮᱝᱨᱟ, ᱟᱨ ᱡᱟᱦᱟᱸᱭ SI ᱮ ᱛᱟᱦᱮᱸ ᱠᱟᱱᱟ ᱩᱱᱤ ᱫᱚ ᱱᱟᱜᱮᱱᱫᱨᱚ ᱠᱩᱢᱟᱨ᱾ ᱛᱚᱵᱮ ᱱᱚᱰᱮ ᱧᱮᱞ ᱯᱮ ᱡᱮ ᱱᱟᱜᱮᱱᱫᱨᱚ ᱠᱩᱢᱟᱨ ᱟᱨ ᱚᱱᱩᱯ ᱨᱳᱥᱚᱱ ᱵᱷᱮᱝᱨᱟ ᱱᱩᱠᱤᱱ ᱵᱟᱱᱟᱨ ᱦᱤᱱᱫᱩ ᱠᱟᱱᱟ ᱠᱤᱱ, ᱵᱟᱝᱠᱷᱟᱱ ᱢᱩᱥᱚᱞᱢᱟᱱ ᱫᱚ ᱵᱟᱝ ᱠᱟᱱᱟ ᱠᱤᱱ, ᱤᱥᱞᱟᱢ ᱫᱷᱚᱨᱚᱢ ᱢᱟᱱᱟᱣ ᱣᱟᱞᱟ ᱫᱚ ᱵᱟᱝ ᱠᱟᱱᱟ ᱠᱤᱱ, ᱵᱟᱝᱠᱷᱟᱱ ᱫᱚ ᱦᱤᱱᱫᱩ ᱠᱟᱱᱟ ᱠᱤᱱ, ᱵᱟᱝᱠᱷᱟᱱ ᱫᱚ ᱡᱮᱱ, ᱵᱳᱫᱷ, ᱚᱱᱠᱟ ᱡᱟᱦᱟᱱ ᱮᱴᱟᱜ ᱫᱷᱚᱨᱚᱢ ᱣᱟᱞᱟ ᱜᱮ᱾ ᱟᱨ ᱡᱟᱹᱥᱛᱤ ᱫᱚ ᱵᱩᱡᱷᱟᱹᱜ ᱠᱟᱱᱟ ᱡᱮ ᱩᱱᱠᱤᱱ ᱫᱚ ᱦᱤᱱᱫᱩ ᱠᱟᱱ ᱜᱮᱭᱟ ᱠᱤᱱ᱾ ᱢᱮᱱᱠᱷᱟᱱ ᱡᱟᱦᱟᱸ ᱜᱷᱚᱴᱱᱟ ᱪᱚᱞᱛᱮ ᱛᱮ ᱦᱚᱲ ᱠᱚ ᱢᱮᱱᱮᱫᱼᱟ ᱡᱮ ᱩᱱᱠᱤᱱ ᱠᱚ ᱫᱟᱞ ᱠᱮᱫ ᱠᱤᱱᱟ, ᱚᱱᱟ ᱜᱷᱚᱴᱱᱟ ᱫᱚ ᱱᱚᱣᱟ ᱠᱟᱱᱟ ᱡᱮ ᱥᱟᱱᱛᱷᱟᱞ ᱯᱟᱨᱜᱟᱱᱟ ᱨᱮ ᱡᱟᱦᱟᱸ ᱜᱷᱩᱥᱯᱮᱴᱤᱭᱟᱹ ᱱᱚᱰᱮ ᱠᱚ ᱦᱮᱡ ᱵᱚᱞᱚ ᱠᱟᱱᱟ, ᱡᱟᱦᱟᱸ ᱠᱚ ᱢᱮᱱᱮᱫᱼᱟ, ᱡᱟᱦᱟᱸ ᱵᱟᱝᱞᱟᱫᱮᱥᱤ ᱜᱷᱩᱥᱯᱮᱴᱤᱭᱟᱹ, ᱚᱱᱟ ᱨᱮᱱᱟᱜ ᱵᱤᱨᱳᱫᱷ ᱞᱟᱹᱜᱤᱫ ᱛᱮ ᱚᱱᱟ ᱫᱚᱥᱟᱨ ᱦᱤᱞᱳᱜ ᱢᱤᱴᱤᱝ ᱠᱚ ᱜᱚᱴᱟᱣ ᱟᱠᱟᱫ ᱛᱟᱦᱮᱱᱟ ᱟᱨ ᱚᱱᱟ ᱨᱮᱜᱮ ᱠᱚ ᱡᱟᱣᱨᱟᱜᱼᱟ ᱢᱮᱱᱛᱮ᱾ ᱟᱨ ᱚᱱᱟ ᱠᱷᱟᱹᱛᱤᱨ ᱛᱮᱜᱮ ᱩᱱᱠᱤᱱ ᱛᱷᱟᱱᱮᱫᱟᱨ ᱟᱨ SI ᱠᱤᱱ ᱦᱮᱡ ᱞᱮᱱᱟ᱾ ᱟᱨ ᱩᱱᱠᱤᱱ ᱚᱸᱰᱮᱱ ᱠᱚᱲᱟ ᱜᱤᱫᱽᱨᱟᱹ ᱠᱤᱱ ᱢᱮᱛᱟᱜ ᱠᱚᱣᱟ ᱠᱤᱱ ᱡᱮ, "ᱟᱯᱮ ᱱᱚᱰᱮ ᱯᱮ ᱱᱮᱛᱟᱜᱤᱨᱤᱭᱮᱫᱼᱟ ᱥᱮ ᱱᱚᱰᱮ ᱯᱮ ᱯᱟᱲᱦᱟᱜ ᱠᱟᱱᱟ?" ᱢᱮᱱᱠᱷᱟᱱ ᱩᱱ ᱜᱷᱟᱹᱲᱤᱡ ᱢᱟᱠᱚ ᱞᱟᱜᱟ ᱠᱮᱫ ᱠᱤᱱᱟ ᱟᱨ ᱛᱟᱭᱚᱢ ᱛᱮ ᱯᱩᱞᱤᱥ ᱟᱹᱰᱤ ᱡᱟᱹᱥᱛᱤ ᱟᱹᱜᱩ ᱠᱟᱛᱮ ᱩᱱᱠᱩ ᱠᱤᱱ ᱫᱟᱞ ᱦᱚᱪᱚ ᱠᱮᱫ ᱠᱚᱣᱟ, ᱫᱟᱞ ᱢᱟᱭᱟᱝ ᱦᱚᱪᱚ ᱠᱮᱫ ᱠᱚᱣᱟ ᱠᱤᱱ᱾ ᱛᱚᱵᱮ ᱚᱱᱟᱨᱮ ᱤᱧ ᱫᱚ ᱱᱚᱝᱠᱟᱧ ᱵᱩᱡᱷᱟᱹᱣᱮᱫᱼᱟ ᱡᱮ ᱚᱱᱟ ᱨᱮᱫᱚ ᱯᱩᱞᱤᱥ ᱡᱟᱦᱟᱸᱭ ᱠᱚ ᱛᱟᱦᱮᱸ ᱠᱟᱱᱟ, ᱩᱱᱠᱩ ᱫᱚᱠᱚ ᱛᱟᱦᱮᱸ ᱠᱟᱱᱟ, ᱡᱟᱦᱟᱸᱭ ᱢᱩᱥᱚᱞᱢᱟᱱ ᱦᱚᱸᱠᱚ ᱛᱟᱦᱮᱸ ᱠᱟᱱᱟ ᱟᱨ ᱦᱤᱱᱫᱩ ᱦᱚᱸᱠᱚ ᱛᱟᱦᱮᱸ ᱠᱟᱱᱟ᱾ ᱦᱩᱭ ᱫᱟᱲᱮᱭᱟᱜᱼᱟ ᱦᱤᱱᱫᱩ ᱠᱚ ᱛᱟᱦᱮᱸ ᱠᱟᱱᱟ, ᱪᱮᱫᱟᱜ ᱥᱮ ᱢᱩᱥᱚᱞᱢᱟᱱ ᱫᱚ ᱛᱤᱱᱟᱹᱜ ᱢᱮᱱᱟᱜ ᱠᱚᱣᱟ ᱦᱟᱸᱜ ᱡᱟᱦᱟᱸ ᱱᱚᱠᱨᱤ ᱨᱮᱫᱚ, ᱦᱤᱱᱫᱩ ᱜᱮᱠᱚ ᱛᱟᱦᱮᱸ ᱠᱟᱱᱟ᱾ ᱛᱚ ᱵᱩᱡᱷᱟᱹᱣ ᱯᱮ ᱡᱮ ᱱᱩᱠᱩ ᱡᱟᱦᱟᱸ ᱦᱤᱱᱫᱩ ᱯᱩᱞᱤᱥ ᱜᱮᱠᱚ ᱛᱟᱦᱮᱸ ᱠᱟᱱᱟ, ᱦᱤᱱᱫᱩ ᱫᱷᱚᱨᱚᱢ ᱢᱟᱱᱟᱣ ᱠᱚᱜᱮ, ᱩᱱᱠᱩ ᱟᱵᱚᱨᱮᱱ ᱠᱚᱲᱟ ᱜᱤᱫᱽᱨᱟᱹ ᱠᱚ ᱫᱟᱞ ᱠᱮᱫ ᱠᱚ ᱛᱟᱵᱚᱱᱟ, ᱟᱵᱚᱨᱮᱱ ᱦᱳᱥᱴᱮᱞ ᱨᱮᱱ ᱟᱹᱫᱤᱵᱟᱹᱥᱤ ᱠᱚᱲᱟ ᱜᱤᱫᱽᱨᱟᱹ ᱠᱚ ᱫᱟᱞ ᱠᱮᱫ ᱠᱚᱣᱟ᱾ ᱩᱱᱠᱩ ᱱᱚᱰᱮ ᱱᱚᱣᱟ ᱵᱟᱠᱚ ᱧᱮᱞ ᱞᱮᱜᱼᱟ ᱡᱮ ᱱᱚᱰᱮ ᱦᱟᱸᱜ ᱢᱩᱥᱚᱞᱢᱟᱱᱟᱜ ᱱᱚᱰᱮ ᱠᱚ ᱵᱤᱨᱳᱫᱮᱜᱼᱟ, ᱚᱱᱟ ᱫᱚ ᱵᱟᱠᱚ ᱧᱮᱞ ᱞᱮᱜᱼᱟ᱾ ᱩᱱᱠᱩ ᱫᱚᱠᱚ ᱢᱮᱱᱮᱜᱼᱟ ᱡᱮ ᱱᱚᱰᱮ ᱟᱯᱮ ᱯᱮ ᱱᱮᱛᱟᱜᱤᱨᱤᱭᱮᱜᱼᱟ ᱥᱮ ᱱᱚᱰᱮ ᱯᱮ ᱦᱟᱸᱜ ᱯᱮ ᱯᱟᱲᱦᱟᱜ ᱠᱟᱱᱟ᱾ ᱩᱱᱠᱩ ᱡᱟᱦᱟᱸᱭ ᱢᱩᱥᱚᱞᱢᱟᱱᱟᱜ ᱱᱚᱰᱮ ᱵᱤᱨᱳᱫᱷ ᱦᱩᱭᱩᱜ ᱠᱟᱱ ᱛᱟᱦᱮᱸᱫ, ᱫᱚᱥᱟᱨ ᱦᱤᱞᱳᱜ ᱦᱩᱭ ᱠᱚᱜᱼᱟ, ᱚᱱᱟᱨᱮ ᱩᱱᱠᱩ ᱵᱟᱹᱲᱤᱡ ᱠᱚ ᱵᱩᱡᱷᱟᱹᱣ ᱠᱮᱜᱼᱟ᱾ ᱛᱚ ᱟᱯᱮ ᱱᱚᱣᱟ ᱵᱩᱡᱷᱟᱹᱣ ᱯᱮ ᱡᱮ ᱦᱤᱱᱫᱩ ᱪᱟᱦᱮ ᱢᱩᱥᱞᱤᱢ, ᱵᱟᱱᱟᱨ ᱜᱮ ᱟᱵᱚ ᱞᱟᱹᱜᱤᱫ ᱫᱚ ᱵᱟᱹᱲᱤᱡ ᱜᱮᱭᱟ ᱠᱚ᱾ ᱡᱟᱦᱟᱸᱭ ᱵᱟᱹᱲᱤᱡ ᱦᱚᱲ ᱠᱟᱱᱟ ᱠᱚ, ᱛᱚ ᱩᱱᱠᱩ ᱫᱚᱠᱚ ᱵᱟᱹᱲᱤᱡ ᱜᱮᱭᱟ ᱟᱨ ᱩᱱᱠᱩ ᱫᱚ ᱢᱤᱫ ᱜᱮᱛᱟ ᱠᱚᱣᱟ᱾ ᱦᱩᱫᱤᱥ ᱫᱚ ᱢᱤᱫ ᱜᱮᱛᱟ ᱠᱚᱣᱟ᱾ ᱟᱵᱚ ᱫᱚ ᱚᱠᱚᱭᱴᱟᱜ ᱦᱚᱸ ᱟᱵᱚ ᱫᱚ ᱞᱟᱦᱟ ᱥᱮᱫ ᱫᱚ ᱵᱟᱠᱚ ᱪᱟᱞᱟᱣ ᱦᱚᱪᱚ ᱵᱚᱱᱟ, ᱪᱟᱦᱮ ᱦᱤᱱᱫᱩ ᱫᱷᱚᱨᱚᱢ ᱨᱮᱱ ᱠᱟᱱᱟ ᱠᱚ, ᱪᱟᱦᱮ ᱢᱩᱥᱞᱤᱢ ᱫᱷᱚᱨᱚᱢ ᱨᱮᱱ ᱠᱟᱱᱟ ᱠᱚ᱾ ᱚᱱᱟ ᱤᱭᱟᱹᱛᱮ ᱟᱵᱚ ᱫᱚ ᱵᱟᱪᱷᱟᱣ ᱠᱟᱛᱮ ᱫᱚ ᱩᱱᱠᱩ ᱥᱟᱞᱟᱜ ᱫᱚ ᱵᱟᱵᱚᱱ ᱞᱟᱹᱲᱦᱟᱹᱭᱟ᱾ ᱡᱟᱦᱟᱸᱭ ᱟᱵᱚ ᱞᱟᱹᱜᱤᱫ ᱢᱚᱡᱽ ᱮ ᱠᱟᱹᱢᱤᱭᱟ, ᱪᱟᱦᱮ ᱦᱤᱱᱫᱩ ᱠᱟᱱ ᱨᱮᱦᱚᱸ ᱩᱱᱤ ᱢᱚᱡᱽ ᱵᱚᱱ ᱢᱮᱛᱟᱭᱟ, ᱡᱟᱦᱟᱸᱭ ᱡᱩᱫᱤ ᱵᱟᱹᱲᱤᱡ ᱮ ᱠᱟᱹᱢᱤᱭᱟ ᱛᱚ ᱩᱱᱤ ᱦᱤᱱᱫᱩ ᱠᱟᱱ ᱨᱮᱦᱚᱸ ᱩᱱᱤ ᱵᱟᱹᱲᱤᱡ ᱵᱚᱱ ᱢᱮᱛᱟᱭᱟ, ᱡᱟᱦᱟᱸᱭ ᱡᱩᱫᱤ ᱢᱩᱥᱚᱞᱢᱟᱱ ᱠᱟᱱ ᱨᱮᱦᱚᱸ ᱩᱱᱤ ᱡᱩᱫᱤ ᱢᱚᱡᱽ ᱮ ᱠᱟᱹᱢᱤᱭᱟ ᱛᱚ ᱢᱚᱡᱽ ᱵᱚᱱ ᱢᱮᱛᱟᱭᱟ, ᱡᱩᱫᱤ ᱵᱟᱹᱲᱤᱡ ᱮ ᱠᱟᱹᱢᱤᱭᱟ ᱛᱚ ᱵᱟᱹᱲᱤᱡ ᱵᱚᱱ ᱢᱮᱛᱟᱭᱟ᱾ ᱛᱚ ᱚᱱᱟᱛᱮ ᱟᱵᱚ ᱫᱚ ᱵᱟᱪᱷᱟᱣ ᱫᱚ ᱵᱟᱵᱚᱱ ᱵᱟᱪᱷᱟᱣᱟ᱾ ᱱᱚᱰᱮ ᱫᱚ ᱦᱟᱸᱜ ᱩᱱᱠᱩ ᱫᱚ ᱟᱵᱚ ᱫᱚ ᱵᱟᱹᱲᱤᱡ ᱱᱚᱡᱚᱨ ᱛᱮᱜᱮ ᱠᱚ ᱧᱮᱞ ᱵᱚᱱ ᱛᱟᱦᱮᱱᱟ, ᱪᱟᱦᱮ ᱢᱩᱥᱞᱤᱢ ᱠᱟᱱ ᱠᱚ, ᱪᱟᱦᱮ ᱦᱤᱱᱫᱩ ᱠᱟᱱ ᱠᱚ᱾ ᱦᱮᱸ, ᱟᱠᱚ ᱟᱠᱚ ᱨᱮ ᱢᱮᱱᱟᱜᱼᱟ, ᱫᱷᱚᱨᱚᱢ ᱧᱩᱛᱩᱢ ᱛᱮ ᱩᱱᱠᱩᱣᱟᱜ ᱵᱷᱮᱯᱮᱜᱟᱨ ᱢᱮᱱᱟᱜ ᱛᱟᱠᱚᱣᱟ, ᱴᱮᱱᱥᱚᱱ ᱢᱮᱱᱟᱜ ᱛᱟᱠᱚᱣᱟ, ᱡᱷᱚᱜᱽᱲᱟ ᱢᱮᱱᱟᱜ ᱛᱟᱠᱚᱣᱟ, ᱢᱮᱱᱠᱷᱟᱱ ᱵᱟᱹᱠᱤ ᱨᱮᱫᱚ ᱢᱤᱫ ᱜᱮᱭᱟ ᱠᱚ᱾ ᱟᱨ ᱟᱵᱚ ᱞᱟᱹᱜᱤᱫ ᱛᱮᱫᱚ ᱵᱟᱱᱟᱨ ᱠᱚ ᱥᱚᱢᱟᱱ ᱜᱮᱭᱟ, ᱵᱟᱱᱟᱨ ᱠᱚ ᱜᱟᱛᱮ ᱜᱮᱭᱟ ᱟᱵᱚ ᱥᱚᱜ ᱠᱚᱪᱞᱚᱱ ᱞᱟᱹᱜᱤᱫ ᱛᱮᱫᱚ᱾ ᱛᱚ ᱱᱚᱣᱟ ᱵᱟᱠᱷᱨᱟ ᱛᱮᱜᱮ ᱟᱵᱚ ᱵᱚᱱ ᱜᱟᱞᱢᱟᱨᱟᱣᱟ᱾ ᱛᱚ ᱫᱮᱞᱟ ᱱᱚᱣᱟ ᱵᱷᱤᱰᱤᱭᱳ ᱵᱚᱱ ᱮᱛᱚᱦᱚᱵ ᱞᱟᱹᱜᱤᱫ᱾ ᱡᱚᱛᱚ ᱠᱚᱜᱮ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚ ᱱᱤᱛᱚᱜ ᱟᱹᱰᱤ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ, ᱱᱟᱥᱮᱱᱟᱜ ᱫᱚ ᱨᱟᱹᱥᱠᱟᱹ ᱵᱚᱱ ᱢᱮᱱ ᱫᱟᱲᱮᱭᱟᱜᱼᱟ ᱡᱮ ᱚᱱᱟ ᱡᱟᱦᱟᱸ ᱜᱷᱚᱴᱱᱟ ᱦᱩᱭ ᱞᱮᱱᱟ, ᱡᱟᱦᱟᱸ ᱟᱹᱰᱤ ᱵᱟᱹᱲᱤᱡ ᱜᱷᱚᱴᱱᱟ ᱦᱩᱭ ᱞᱮᱱᱟ, ᱢᱮᱱᱠᱷᱟᱱ ᱚᱱᱟᱨᱮ ᱡᱟᱦᱟᱸᱭ ᱜᱮ ᱤᱱᱵᱷᱚᱞᱵᱷ ᱠᱤᱱ ᱛᱟᱦᱮᱸ ᱠᱟᱱᱟ, ᱛᱷᱟᱱᱮᱫᱟᱨ ᱟᱨ SI, ᱩᱱᱠᱤᱱ ᱦᱟᱸᱜ ᱠᱚ ᱥᱟᱥᱯᱮᱱᱰ ᱟᱠᱟᱫ ᱠᱤᱱᱟ᱾ ᱛᱚ ᱱᱚᱰᱮ ᱦᱟᱸᱜ ᱱᱚᱣᱟ ᱯᱮᱯᱟᱨ ᱡᱟᱦᱟᱸ ᱱᱚᱣᱟ ᱢᱮᱱᱮᱫᱼᱟ, ᱪᱷᱟᱛᱨᱟᱣᱟᱥ, ᱯᱟᱠᱩᱲ ᱠᱮ ᱪᱷᱟᱛᱨᱟᱣᱟᱥ ᱢᱮ ᱪᱷᱟᱛᱨᱚ ᱚᱨ ᱯᱩᱞᱤᱥ ᱢᱮ ᱵᱤᱵᱟᱫ, SP ᱱᱮ ᱠᱤ ᱠᱟᱨᱣᱟᱭ, ᱯᱟᱠᱩᱲ ᱛᱷᱟᱱᱟ ᱛᱷᱟᱱᱮᱫᱟᱨ ᱚᱨ SI ᱱᱤᱞᱚᱢᱵᱤᱛ᱾ ᱱᱚᱰᱮ ᱢᱮᱱᱮᱫᱼᱟ, 26 जुलाई की रात पाकुड़ के KKM college के आदिवासी छात्रावास में छात्रों और पुलिस के बीच हुई विवाद के बाद सोमवार को SP ने नगर थानेदार अनूप रोशन भेंगरा और SI Nagendra कुमार को तत्काल प्रभाव से निलंबित कर दिया। यह कार्रवाई अनुमंडल पुलिस पदाधिकारी के जांच प्रतिवेदन के आधार पर की गई। बता दें कि पाकुड़ के आदिवासी छात्रावास में पुलिस छात्रों के बीच विवाद हो गया था। ᱛᱚ ᱱᱚᱰᱮ ᱟᱨᱦᱚᱸ ᱠᱚ ᱢᱮᱱᱮᱫᱼᱟ, DIG Sanjeev कुमार पहुंचे पाकुड़, छात्रावास में छात्रों के साथ बातचीत। सोमवार को DIG Sanjeev Kumar Pakur पहुंचे। KKM college के छात्रावास पहुंचकर छात्रों से घटना की जानकारी ली गई। कुछ चीज़ें जांच के अंतर्गत हैं, सारे बिंदुओं की सघनता से जांच की जा रही है। पुलिस के द्वारा पिटाई का मामला सही पाया गया। इस मामले में नगर थाना प्रभारी और एक पुलिस अधिकारी को निलंबित किया गया है। ᱛᱚ ᱩᱱᱠᱤᱱ ᱠᱚ ᱱᱤᱞᱚᱢᱵᱤᱛ ᱟᱠᱟᱫ ᱠᱤᱱᱟ᱾ ᱛᱚ ᱱᱚᱣᱟ ᱨᱮ ᱡᱮᱢᱚᱱ ᱟᱹᱰᱤᱜᱟᱱ ᱦᱚᱲ ᱱᱚᱣᱟ ᱤᱧ ᱠᱚ ᱴᱨᱳᱞ ᱫᱤᱧ ᱠᱟᱱ ᱛᱟᱦᱮᱸᱫ, ᱟᱹᱰᱤᱜᱟᱱ ᱦᱚᱲ ᱤᱧ ᱠᱚ ᱢᱤᱛᱟᱹᱧ ᱠᱟᱱ ᱛᱟᱦᱮᱱᱟ ᱡᱮ ᱟᱢ ᱫᱚ ᱦᱤᱱᱫᱩᱣᱟᱜ ᱠᱟᱛᱷᱟ ᱦᱚᱸ ᱢᱮᱱᱮᱫᱼᱟ, ᱱᱚᱰᱮᱱ ᱠᱚ ᱡᱟᱦᱟᱸᱭ ᱢᱮᱱᱟᱜ ᱠᱚᱣᱟ, ᱡᱟᱦᱟᱸᱭ ᱵᱤᱦᱟᱨᱤᱭᱟᱜ ᱢᱮᱱᱟᱜ ᱠᱚᱣᱟ, ᱡᱟᱦᱟᱸᱭ ᱯᱟᱧᱡᱟᱵᱽ ᱨᱮᱱ ᱢᱮᱱᱟᱜ ᱠᱚᱣᱟ, ᱥᱮ ᱡᱟᱦᱟᱸ ᱟᱵᱚ ᱱᱚᱣᱟ ᱵᱷᱟᱨᱚᱛ ᱫᱤᱥᱚᱢ ᱵᱷᱤᱛᱨᱤ ᱨᱮᱜᱮ ᱮᱴᱟᱜ ᱮᱴᱟᱜ ᱥᱴᱮᱴ ᱨᱮᱱ ᱢᱮᱱᱟᱜ ᱠᱚᱣᱟ, ᱩᱱᱠᱩᱣᱟᱜ ᱦᱚᱸ ᱟᱢᱮᱢ ᱵᱤᱨᱳᱫᱮᱜᱼᱟ᱾ ᱛᱚ ᱤᱧ ᱱᱚᱣᱟ ᱡᱟᱦᱟᱸ ᱱᱚᱰᱮ ᱜᱷᱚᱴᱱᱟᱧ ᱧᱮᱞ ᱠᱮᱜᱼᱟ ᱥᱮ ᱡᱟᱦᱟᱸ ᱧᱩᱛᱩᱢ ᱧᱮᱞᱚᱜ ᱠᱟᱱᱟ, ᱚᱱᱟᱛᱮ ᱱᱚᱣᱟ ᱵᱩᱡᱷᱟᱹᱜ ᱠᱟᱱᱟ ᱡᱮ ᱟᱵᱚ ᱞᱟᱹᱜᱤᱫ ᱚᱠᱚᱭ ᱦᱚᱸ ᱵᱟᱠᱚ ᱱᱟᱯᱟᱭᱟ᱾ ᱦᱮᱸ, ᱟᱯᱮ ᱱᱤᱛᱚᱜ ᱯᱩᱨᱟᱹ ᱡᱳᱨᱥᱳᱨ ᱯᱮ ᱫᱷᱩᱨᱟᱹᱣ ᱟᱠᱟᱱ ᱛᱟᱵᱚᱱᱟ ᱡᱮ ᱢᱩᱥᱚᱞᱢᱟᱱ ᱜᱷᱩᱥᱯᱮᱴᱤᱭᱟᱹ ᱡᱟᱦᱟᱸ ᱥᱮ ᱵᱷᱟᱜᱚ ᱥᱮ ᱩᱱᱠᱩ ᱵᱚᱱ ᱞᱟᱜᱟ ᱠᱚᱣᱟ᱾ ᱥᱟᱹᱨᱤ ᱠᱟᱱ ᱜᱮᱭᱟ, ᱩᱱᱠᱩ ᱵᱚᱱ ᱞᱟᱜᱟ ᱠᱚᱣᱟ, ᱩᱱᱠᱩ ᱦᱚᱸ ᱵᱟᱠᱚ ᱢᱚᱡᱟ, ᱚᱠᱚᱭᱴᱟᱜ ᱜᱮ ᱵᱟᱠᱚ ᱢᱚᱡᱟ᱾ ᱛᱚᱵᱮ ᱱᱩᱠᱩ ᱡᱟᱦᱟᱸᱭ ᱦᱤᱱᱫᱩ ᱜᱷᱩᱥᱯᱮᱴᱤᱭᱟᱹ ᱡᱟᱦᱟᱸᱭ ᱠᱟᱱᱟ ᱠᱚ, ᱩᱱᱠᱩ ᱞᱟᱹᱜᱤᱫ ᱦᱚᱸ ᱟᱵᱚ ᱞᱟᱹᱜᱤᱫ ᱵᱟᱠᱚ ᱢᱚᱡᱟ᱾ ᱡᱟᱦᱟᱸᱭ ᱜᱷᱩᱥᱯᱮᱴᱤᱭᱟᱹ ᱠᱟᱱᱟ ᱠᱚ ᱥᱮ ᱱᱚᱰᱮ ᱡᱟᱦᱟᱸᱭ ᱠᱚ ᱦᱮᱡ ᱟᱠᱟᱱᱟ ᱟᱱᱞᱤᱜᱟᱞ ᱛᱟᱹᱨᱤᱠᱟ ᱛᱮ ᱡᱟᱦᱟᱸᱭ ᱡᱟᱢᱤᱱ ᱠᱚ ᱦᱟᱛᱟᱣ ᱟᱠᱟᱫ, ᱡᱟᱹᱥᱛᱤ ᱠᱟᱭ ᱛᱮᱫᱚ ᱱᱚᱝᱠᱟ ᱜᱮ ᱢᱮᱱᱟᱜ ᱠᱚᱣᱟ᱾ ᱩᱱᱠᱩ ᱨᱮᱦᱚᱸ ᱵᱟᱹᱧ ᱢᱮᱱᱮᱫᱼᱟ ᱡᱮ ᱫᱤᱠᱩ ᱨᱮᱫᱚ ᱵᱟᱹᱲᱤᱡ ᱦᱩᱫᱤᱥ ᱵᱟᱞᱟ ᱢᱮᱱᱟᱜ ᱠᱚᱣᱟ, ᱢᱮᱱᱠᱷᱟᱱ ᱟᱹᱰᱤᱜᱟᱱ ᱱᱚᱝᱠᱟ ᱜᱮ ᱢᱮᱱᱟᱜ ᱠᱚᱣᱟ ᱡᱟᱦᱟᱸᱭ ᱫᱚ ᱟᱵᱚ ᱞᱟᱦᱟ ᱥᱮᱫ ᱵᱟᱝ ᱪᱟᱞᱟᱣ ᱦᱚᱪᱚ ᱨᱮᱱᱟᱜ ᱜᱮ ᱩᱱᱠᱩᱣᱟᱜ ᱢᱚᱱᱮ ᱢᱮᱱᱟᱜ ᱛᱟᱠᱚᱣᱟ, ᱥᱮ ᱟᱵᱚ ᱠᱚ ᱦᱤᱥᱠᱟᱹᱣ ᱵᱚᱱ ᱛᱟᱦᱮᱱᱟ᱾ ᱟᱵᱚ ᱡᱟᱦᱟᱱᱟᱜ ᱵᱚᱱ ᱟᱱᱫᱳᱞᱚᱱ ᱛᱟᱦᱮᱱᱟ, ᱛᱚ ᱚᱱᱟ ᱫᱚ ᱯᱟᱹᱦᱤᱞ ᱫᱷᱟᱣ ᱨᱮᱫᱚ, ᱯᱟᱹᱦᱤᱞ ᱱᱚᱡᱚᱨ ᱨᱮᱫᱚ ᱵᱟᱹᱲᱤᱡ ᱜᱮᱠᱚ ᱢᱮᱛᱟ ᱵᱚᱱ ᱛᱟᱦᱮᱱᱟ ᱡᱮ ᱱᱩᱠᱩ ᱪᱮᱫ ᱪᱚᱠᱚ ᱟᱱᱫᱳᱞᱚᱱ ᱵᱟᱲᱟᱭᱮᱫᱼᱟ, ᱦᱟᱱᱠᱟᱭᱮᱫᱼᱟ ᱠᱚ, ᱱᱟᱝᱠᱟᱭᱮᱫᱼᱟ ᱠᱚ᱾ ᱢᱮᱱᱠᱷᱟᱱ ᱟᱵᱚ ᱫᱚ ᱵᱷᱟᱹᱜᱤ ᱞᱟᱹᱜᱤᱫ ᱜᱮ ᱠᱟᱛᱷᱟ ᱵᱚᱱ ᱨᱟᱠᱟᱵ ᱛᱟᱦᱮᱱᱟ᱾ ᱛᱚ ᱱᱚᱣᱟ ᱤᱧ ᱢᱤᱫᱴᱮᱱ ᱤᱧ ᱧᱮᱞ ᱧᱟᱢ ᱟᱠᱟᱫᱼᱟ, ᱡᱮ ᱡᱷᱟᱲᱠᱷᱚᱸᱰ ᱯᱩᱞᱤᱥ ᱮᱥᱳᱥᱤᱭᱮᱥᱚᱱ, ᱡᱮᱞᱟ ᱥᱟᱠᱷᱟ ᱯᱟᱹᱠᱩᱲ ᱠᱟᱨᱭᱟᱞᱚᱭ, ᱡᱮ ᱯᱩᱞᱤᱥ ᱠᱞᱟᱵᱽ ᱯᱟᱹᱠᱩᱲ ᱡᱷᱟᱲᱠᱷᱚᱸᱰ᱾ ᱛᱚ ᱱᱚᱣᱟ ᱱᱩᱠᱩ ᱪᱮᱠᱟᱣ ᱠᱟᱱᱟ, ᱱᱩᱠᱩ ᱡᱟᱦᱟᱸ ᱟᱵᱚ ᱟᱹᱫᱤᱵᱟᱹᱥᱤ ᱠᱚᱲᱟ ᱜᱤᱫᱽᱨᱟᱹ ᱡᱟᱦᱟᱸ ᱛᱷᱟᱱᱟ ᱨᱮ ᱡᱟᱦᱟᱸ ᱠᱮᱥ ᱠᱚ ᱫᱟᱨᱡᱽ ᱞᱮᱫᱼᱟ, ᱚᱸᱰᱮ ᱢᱟ ᱵᱟᱠᱚ ᱦᱟᱛᱟᱣᱮᱫ ᱛᱟᱠᱚ ᱛᱟᱦᱮᱸᱫ, ᱢᱮᱱᱠᱷᱟᱱ ᱢᱩᱪᱟᱹᱫ ᱨᱮᱠᱚ ᱦᱟᱛᱟᱣ ᱟᱠᱟᱫ ᱛᱟᱠᱚ ᱜᱮᱭᱟ᱾ ᱛᱚ ᱱᱩᱠᱩ ᱡᱟᱦᱟᱸ ᱯᱩᱞᱤᱥ ᱮᱥᱳᱥᱤᱭᱮᱥᱚᱱ ᱡᱟᱦᱟᱸ ᱠᱟᱱᱟ ᱠᱚ, ᱯᱩᱞᱤᱥ ᱠᱞᱟᱵᱽ, ᱩᱱᱠᱩ ᱦᱚᱸ ᱚᱸᱰᱮ ᱟᱨᱦᱚᱸ ᱠᱮᱥ ᱠᱚ ᱫᱟᱨᱡᱽ ᱞᱮᱫᱼᱟ᱾ ᱢᱮᱱ ᱞᱮᱫᱼᱟ ᱠᱚ ᱡᱮ ᱪᱷᱟᱛᱨᱟᱵᱟᱥ ᱨᱮᱱ ᱠᱚᱲᱟ ᱩᱱᱠᱩ ᱠᱚ ᱯᱟᱨᱮᱥᱟᱱᱮᱫ ᱠᱚᱣᱟ ᱢᱮᱱᱛᱮ, ᱢᱟᱱᱮ ᱡᱷᱩᱴᱷᱟ ᱠᱮᱥ᱾ ᱩᱱᱠᱩ ᱱᱚᱣᱟ, ᱢᱟᱱᱮ ᱚᱱᱟ ᱠᱮᱥ ᱪᱮᱛᱟᱱ ᱨᱮ ᱠᱮᱥ, ᱢᱟᱱᱮ ᱟᱠᱚ ᱜᱮᱠᱚ ᱫᱳᱥ ᱟᱠᱟᱫᱼᱟ ᱟᱨ ᱟᱠᱚ ᱜᱮ ᱦᱟᱸᱜ ᱟᱨᱦᱚᱸ ᱩᱱᱠᱩ ᱠᱚᱲᱟ ᱜᱤᱫᱽᱨᱟᱹ ᱪᱮᱛᱟᱱ ᱨᱮ, ᱦᱳᱥᱴᱮᱞ ᱨᱮᱱ ᱠᱚᱲᱟ ᱜᱤᱫᱽᱨᱟᱹ ᱪᱮᱛᱟᱱ ᱨᱮ ᱯᱩᱞᱤᱥ ᱠᱮᱥ ᱠᱚ ᱫᱟᱨᱡᱽ ᱞᱮᱫᱼᱟ᱾ ᱛᱚ ᱱᱚᱣᱟ ᱨᱮ ᱦᱟᱸᱜ ᱧᱮᱞ ᱠᱚᱯᱮ, ᱡᱟᱦᱟᱸᱭ ᱚᱫᱷᱭᱚᱠᱥ ᱠᱟᱱᱟᱭ ᱱᱩᱭ ᱫᱚ ᱟᱣᱫᱷᱮᱥ ᱠᱩᱢᱟᱨ, ᱟᱨ ᱩᱯᱟᱫᱷᱭᱚᱠᱥ ᱨᱟᱡᱮᱥ ᱠᱩᱢᱟᱨ, ᱥᱤᱵ ᱥᱚᱝᱠᱚᱨ ᱵᱷᱚᱜᱚᱛ ᱥᱚᱪᱤᱵᱽ ᱠᱟᱱᱟᱭ, ᱯᱨᱚᱢᱳᱫ ᱠᱩᱢᱟᱨ ᱥᱤᱝ ᱥᱚᱝᱡᱩᱠ ᱥᱚᱪᱤᱵᱽ ᱠᱟᱱ, ᱫᱣᱟᱨᱤᱠᱟ ᱯᱨᱚᱥᱟᱫᱽ ᱛᱤᱣᱟᱨᱤ ᱩᱱᱤ ᱠᱳᱥᱟᱫᱷᱭᱚᱠᱥ ᱠᱟᱱᱟᱭ᱾ ᱛᱚ ᱱᱚᱰᱮ ᱧᱮᱞ ᱠᱚᱯᱮ, ᱜᱷᱚᱴᱱᱟ ᱮᱴᱟᱜᱟᱜ ᱵᱟᱵᱚᱫ ᱛᱮ ᱟᱯᱮ ᱯᱮ ᱢᱮᱱᱮᱫᱼᱟ, ᱮᱴᱟᱜᱟᱜ ᱵᱟᱵᱚᱫ ᱛᱮ ᱱᱚᱣᱟ ᱦᱩᱭ ᱠᱟᱱᱟ ᱡᱮ ᱫᱚᱥᱟᱨ ᱦᱤᱞᱳᱜ ᱚᱱᱟ ᱠᱚ ᱢᱤᱴᱤᱝ ᱮᱫ ᱛᱟᱦᱮᱸᱫ ᱜᱷᱩᱥᱯᱮᱴᱤᱭᱟᱹ ᱵᱤᱨᱳᱫᱷ ᱨᱮ᱾ ᱢᱮᱱᱠᱷᱟᱱ ᱱᱩᱠᱩ ᱫᱚ ᱩᱠᱩᱨ ᱜᱷᱩᱥᱯᱮᱴᱤᱭᱟᱹ ᱵᱤᱨᱳᱫᱷ ᱨᱮ ᱢᱮᱱᱟᱜ ᱠᱚᱣᱟ? ᱵᱟᱹᱱᱩᱜ ᱠᱚᱣᱟ᱾ ᱱᱩᱠᱩ ᱦᱤᱱᱫᱩ ᱠᱟᱱᱟ ᱠᱚ ᱥᱚᱵ, ᱢᱮᱱᱠᱷᱟᱱ ᱜᱷᱩᱥᱯᱮᱴᱤᱭᱟᱹ ᱵᱤᱨᱳᱫᱷ ᱨᱮ ᱵᱟᱹᱱᱩᱜ ᱠᱚᱣᱟ᱾ ᱱᱩᱠᱩ ᱫᱚ ᱟᱵᱚ ᱵᱤᱨᱳᱫᱷ ᱨᱮ᱾ ᱛᱚ ᱚᱱᱟ ᱤᱭᱟᱹᱛᱮ ᱥᱟᱵᱫᱷᱟᱱ, ᱟᱯᱮ ᱩᱱᱠᱩᱣᱟᱜ ᱠᱟᱛᱷᱟ ᱛᱮ ᱟᱞᱚᱯᱮ ᱪᱟᱞᱟᱜᱼᱟ᱾ ᱦᱤᱱᱫᱩ ᱢᱩᱥᱞᱤᱢ ᱟᱞᱚᱯᱮ ᱠᱚᱨᱟᱣ ᱛᱟᱵᱚᱱᱟ᱾ ᱟᱵᱚ ᱞᱟᱹᱜᱤᱫ ᱫᱚ ᱡᱚᱛᱚ ᱜᱮ ᱵᱟᱹᱲᱤᱡ ᱜᱮᱭᱟ ᱠᱚ᱾ ᱡᱩᱫᱤ ᱦᱤᱱᱫᱩ ᱠᱟᱱ ᱨᱮᱦᱚᱸᱭ, ᱢᱩᱥᱞᱤᱢ ᱠᱟᱱ ᱨᱮᱦᱚᱸᱭ, ᱡᱩᱫᱤ ᱵᱟᱹᱲᱤᱡ ᱦᱩᱫᱤᱥ ᱣᱟᱞᱟ ᱠᱟᱱᱟ ᱠᱚ, ᱡᱚᱛᱚ ᱜᱮᱠᱚ ᱵᱟᱹᱲᱤᱡ ᱜᱮᱭᱟ᱾ ᱱᱚᱰᱮ ᱚᱸᱰᱮ ᱠᱚ ᱚᱞ ᱟᱠᱟᱫᱼᱟ, "सेवा में पुलिस अधीक्षक महोदय पाकुड़, विषय दिनांक 26/7/2024 की रात्रि में केकेएम कॉलेज हॉस्टल में छात्रों एवं सामाजिक तत्वों के साथ पुलिस पदाधिकारी एवं कर्मी के साथ मारपीट कर बुरी तरह जख्मी, सरकारी कार्य में बाधा डालने के संबंध में।" ᱱᱚᱰᱮ ᱠᱚ ᱚᱞ ᱠᱟᱜᱼᱟ, "महाशय, उपरोक्त विषय के संबंध में सादर सूचित करना है कि दिनांक 26/7/2024 के रात्रि में नगर थाना पाकुड़ के पुलिस पदाधिकारी एवं कर्मी को कांड अनुसंधान के क्रम में केकेएम कॉलेज परिसर में वर्तमान एवं पूर्ववर्ती छात्रों एवं असामाजिक तत्वों द्वारा नगर थाना के पुलिस पदाधिकारी एवं कर्मी पर बिना किसी वजह से लाठी डंडा, लोहे का रॉड और हॉकी स्टिक से जानलेवा हमला किया गया, जिससे कई पुलिस पदाधिकारी एवं कर्मी बुरी तरह से जख्मी हो गए। इस संबंध में जख्मी एवं अनुसंधानक पुलिस पदाधिकारी द्वारा पाकुड़ नगर थाना कांड संख्या इतना एवं इतना दर्ज कराया गया। उल्लेखनीय है कि पूर्व में भी कई बार केकेएम कॉलेज के छात्रों एवं असामाजिक तत्वों द्वारा पुलिस पदाधिकारी एवं कर्मी के साथ अभद्र एवं मारपीट की घटना कारित की गई है, जिसके संबंध में पाकुड़, ᱢᱟᱱᱮ ᱱᱚᱣᱟ ᱠᱚ ᱚᱞᱮᱫᱼᱟ ᱠᱚ ᱡᱮ ᱡᱟᱦᱟᱸ ᱚᱸᱰᱮ ᱯᱟᱠᱩᱲ ᱠᱚᱞᱮᱡᱽ ᱦᱳᱥᱴᱮᱞ ᱨᱮᱱ ᱠᱚᱲᱟ ᱜᱤᱫᱽᱨᱟᱹ ᱫᱚ ᱩᱱᱠᱩ ᱯᱩᱞᱤᱥ ᱯᱚᱫᱟᱫᱷᱤᱠᱟᱨᱤ ᱠᱚ ᱟᱹᱰᱤ ᱫᱷᱟᱣ ᱠᱚ ᱯᱟᱨᱮᱥᱟᱱ ᱟᱠᱟᱫ ᱠᱚᱣᱟ, ᱚᱱᱠᱟ ᱠᱚ ᱨᱚᱲᱮᱫᱼᱟ᱾ ᱟᱨ ᱚᱸᱰᱮ ᱠᱚ ᱪᱟᱞᱟᱣ ᱞᱮᱱᱟ, ᱩᱱ ᱨᱮᱦᱚᱸ ᱠᱚ ᱫᱟᱞ ᱠᱮᱫ ᱠᱚᱣᱟ, ᱡᱟᱹᱠᱷᱢᱤ ᱠᱮᱫ ᱠᱚᱣᱟ ᱠᱚ, ᱨᱚᱰ ᱠᱚᱛᱮ ᱠᱚ ᱫᱟᱞ ᱠᱮᱫ ᱠᱚᱣᱟ, ᱫᱟᱞ ᱢᱟᱭᱟᱝ ᱠᱮᱫ ᱠᱚᱣᱟ ᱠᱚ᱾ ᱢᱮᱱᱠᱷᱟᱱ ᱱᱚᱣᱟ ᱢᱟ ᱩᱱᱠᱩ ᱠᱚ ᱞᱟᱹᱭᱮᱫ ᱞᱮᱠᱟ ᱡᱮ ᱱᱚᱣᱟ ᱢᱟ ᱡᱷᱩᱴᱷᱟ ᱠᱚ ᱠᱮᱥ ᱠᱚ ᱫᱟᱨᱡᱽ ᱠᱟᱫᱟ, ᱚᱱᱠᱟ ᱫᱚ ᱡᱟᱦᱟᱱᱟᱜ ᱵᱟᱝ ᱦᱩᱭ ᱞᱮᱱᱟ, ᱩᱱᱠᱩ ᱠᱷᱟᱹᱞᱤ ᱨᱚᱲ ᱠᱟᱛᱮ ᱠᱚ ᱞᱟᱜᱟ ᱞᱮᱫ ᱠᱚᱣᱟ᱾ ᱢᱮᱱᱠᱷᱟᱱ ᱧᱮᱞ ᱯᱮ ᱡᱮ ᱱᱩᱠᱩ ᱦᱤᱱᱫᱩ ᱦᱚᱭᱞᱮ, ᱦᱤᱱᱫᱩ ᱠᱟᱱᱟ ᱠᱚ, ᱦᱤᱱᱫᱩ ᱯᱩᱞᱤᱥ ᱚᱫᱷᱤᱠᱟᱨᱤ ᱠᱟᱱᱟ ᱠᱚ, ᱢᱮᱱᱠᱷᱟᱱ ᱱᱩᱠᱩ ᱟᱵᱚ ᱪᱮᱛᱟᱱ ᱨᱮ ᱱᱚᱝᱠᱟᱱ ᱠᱮᱥ ᱠᱚ ᱫᱟᱨᱡᱽ ᱠᱮᱜᱼᱟ, ᱟᱵᱚ ᱫᱟᱞ ᱠᱟᱛᱮ ᱟᱨᱦᱚᱸ ᱟᱵᱚ ᱪᱮᱛᱟᱱ ᱨᱮ ᱠᱮᱥ᱾ ᱛᱚ ᱚᱱᱟ ᱤᱭᱟᱹᱛᱮ ᱤᱧ ᱡᱚᱛᱚ ᱠᱚᱴᱷᱮᱱ ᱤᱧ ᱟᱨᱫᱟᱥᱚᱜ ᱛᱟᱵᱚᱱᱟ ᱡᱮ ᱦᱤᱱᱫᱩ ᱢᱩᱥᱞᱤᱢ, ᱦᱤᱱᱫᱩ ᱢᱩᱥᱞᱤᱢ ᱱᱚᱝᱠᱟ ᱫᱚ ᱟᱞᱚᱯᱮ ᱠᱚᱨᱟᱣ ᱛᱟᱵᱚᱱᱟ, ᱥᱮ ᱟᱹᱫᱤᱵᱟᱹᱥᱤ ᱢᱩᱥᱞᱤᱢ ᱱᱚᱝᱠᱟ ᱫᱚ ᱟᱞᱚᱯᱮ ᱠᱚᱨᱟᱣ ᱛᱟᱵᱚᱱᱟ᱾ ᱡᱟᱦᱟᱸᱭ ᱟᱵᱚ ᱞᱟᱹᱜᱤᱫ ᱠᱚ ᱵᱟᱹᱲᱤᱡᱼᱟ, ᱩᱱᱤ ᱫᱚ ᱡᱟᱹᱨᱩᱲ ᱵᱚᱱ ᱞᱟᱜᱟᱭᱮᱭᱟ ᱱᱚᱰᱮ ᱠᱷᱚᱱ᱾ ᱡᱟᱦᱟᱸᱭ ᱵᱤᱦᱟᱨᱤ ᱠᱟᱱᱟᱭ, ᱪᱟᱦᱮ ᱯᱟᱧᱡᱟᱵᱤ ᱠᱟᱱᱟᱭ, ᱪᱟᱦᱮ ᱡᱟᱦᱟᱸᱭ ᱠᱟᱱ ᱜᱮ, ᱡᱟᱦᱟᱸᱭ ᱟᱵᱚ ᱞᱟᱹᱜᱤᱫ ᱱᱚᱰᱮ ᱵᱟᱹᱲᱤᱡ ᱟᱭ, ᱱᱚᱰᱮ ᱟᱱᱞᱤᱜᱟᱞ ᱛᱟᱹᱨᱤᱠᱟ ᱛᱮ ᱱᱚᱰᱮ ᱦᱮᱡ ᱟᱠᱟᱱᱟ ᱟᱨ ᱱᱚᱰᱮ ᱡᱟᱭᱜᱟᱭ ᱦᱟᱛᱟᱣ ᱠᱟᱫᱟ ᱟᱱᱞᱤᱜᱟᱞ ᱛᱟᱹᱨᱤᱠᱟ ᱥᱮ ᱦᱚᱲ ᱮᱲᱮ ᱠᱟᱛᱮ, ᱛᱚ ᱩᱱᱤ ᱫᱚᱵᱚᱱ ᱞᱟᱜᱟᱭᱮᱭᱟ᱾ ᱱᱚᱣᱟ ᱫᱚ ᱵᱟᱝ ᱡᱮ ᱢᱩᱥᱚᱞᱢᱟᱱ ᱜᱮᱵᱚᱱ ᱞᱟᱜᱟ ᱠᱚᱣᱟ, ᱦᱤᱱᱫᱩ ᱦᱚᱸᱵᱚᱱ ᱞᱟᱜᱟ ᱠᱚᱣᱟ, ᱢᱩᱥᱚᱞᱢᱟᱱ ᱦᱚᱸᱵᱚᱱ ᱞᱟᱜᱟ ᱠᱚᱣᱟ᱾ ᱟᱜᱟᱨ ᱩᱱᱤ ᱵᱟᱹᱲᱤᱡ ᱦᱚᱲ ᱠᱟᱱᱟᱭ, ᱟᱜᱟᱨ ᱩᱱᱤ ᱟᱱᱞᱤᱜᱟᱞ ᱛᱟᱹᱨᱤᱠᱟ ᱛᱮ ᱱᱚᱰᱮ ᱵᱚᱞᱚ ᱟᱠᱟᱱᱟ, ᱟᱨ ᱡᱩᱫᱤ ᱩᱱᱤ ᱞᱟᱦᱟ ᱠᱷᱚᱱᱟᱜ ᱢᱮᱱᱟᱭᱟ, 1932 ᱠᱷᱚᱱᱟᱜ ᱦᱟᱱᱛᱮ ᱠᱷᱚᱱᱟᱜ ᱢᱮᱱᱟᱭᱟ, ᱛᱚ ᱩᱱᱤ ᱫᱚ ᱪᱤᱠᱟᱹ ᱠᱟᱛᱮᱢ ᱞᱟᱜᱟᱭᱮᱭᱟ? ᱩᱱᱠᱩ ᱫᱚ ᱵᱟᱵᱚᱱ ᱪᱤᱠᱟᱹ ᱫᱟᱲᱮᱭᱟᱠᱚᱣᱟ, ᱩᱱᱠᱩ ᱫᱚᱠᱚ ᱛᱟᱦᱮᱱ ᱜᱮᱭᱟ ᱟᱨ ᱩᱱᱠᱩ ᱥᱟᱞᱟᱜ ᱫᱚ ᱢᱚᱡᱽ ᱛᱮᱜᱮ ᱵᱚᱱ ᱛᱟᱦᱮᱱᱟ᱾ ᱛᱚ ᱱᱚᱣᱟ ᱜᱮ ᱛᱮᱦᱮᱧᱟᱜ ᱵᱷᱤᱰᱤᱭᱳ ᱫᱚ ᱛᱟᱦᱮᱸ ᱠᱟᱱᱟ᱾ ᱛᱚ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾